ᱤᱧᱤᱡ ᱡᱩᱨᱤ ᱟᱹᱰᱤ ᱦᱮᱴᱷᱮ, ᱟᱹᱰᱤ ᱨᱟᱹᱜᱤ᱾ ᱚᱲᱟᱜ ᱨᱮ ᱡᱩᱫᱤ ᱛᱟᱦᱮᱸᱭᱮᱱᱟ, ᱫᱤᱱᱟᱹᱢ ᱜᱮ ᱮᱜᱮᱨᱤᱧᱟ᱾ ᱚᱱᱟᱛᱮ ᱛᱤᱦᱤᱧ ᱫᱚ ᱢᱚᱠᱟ ᱨᱮ ᱪᱚᱠᱟᱭᱮᱫᱟᱹᱧ᱾ ᱟᱨ ᱱᱚᱣᱟ ᱢᱚᱠᱟ ᱨᱮᱜᱮ ᱠᱷᱟᱭᱵᱟᱭ ᱯᱤᱵᱟᱭ᱾ ᱤᱥᱤᱲ ᱫᱟᱢ? ᱦᱮᱡ ᱮᱱᱟᱢ? ᱚᱱᱟ ᱤᱭᱟᱹ ᱦᱚᱨ ᱰᱟᱦᱟᱨ ᱠᱚᱨᱮ ᱮᱴᱠᱮᱴᱚᱬᱮ ᱤᱧ ᱵᱟᱰᱟᱭ ᱠᱟᱜ ᱛᱟᱦᱮᱱ᱾ ᱟᱢ ᱴᱷᱮᱡ ᱢᱤᱫ ᱜᱷᱟᱹᱲᱤᱡ ᱵᱟᱹᱧ ᱛᱟᱦᱮᱱᱟ, ᱚᱱᱟ ᱦᱟᱺᱰᱤ ᱜᱮᱢ ᱦᱚᱸᱜᱚᱨ ᱵᱟᱲᱟᱭᱟ᱾ ᱠᱟᱹᱢᱤ ᱠᱚᱫᱚ ᱟᱞᱚᱢ ᱧᱮᱞᱟ, ᱚᱱᱟ ᱦᱟᱺᱰᱤ ᱜᱮ ᱧᱮᱞ ᱢᱮ᱾ ᱰᱟᱴᱟ ᱞᱟᱝ ᱠᱩᱴᱟᱹᱢ ᱜᱮᱡᱮᱨ ᱠᱟᱛᱟᱢ᱾ ᱵᱟᱢ ᱵᱟᱲᱟᱭ ᱠᱟᱹᱫᱤᱧ ᱠᱷᱟᱡ᱾ ᱡᱟᱦᱟᱸ ᱛᱤᱱᱟᱹᱜ ᱫᱟᱞᱤᱧ ᱢᱮ, ᱯᱤᱵᱟᱹᱭ ᱱᱟᱭ ᱪᱷᱚᱲᱵᱚ᱾ बस, हवा निकल गई।